ᱨᱟᱭᱨᱚᱝᱯᱩᱨ ᱨᱤᱱ ᱵᱤᱰᱤᱳ ᱨᱤᱱ ᱜᱩᱱᱰᱟ ᱠᱚ ᱫᱷᱚᱢᱚᱠ ᱛᱮ ᱟᱵᱚ ᱵᱤᱞᱠᱩᱞ ᱵᱟᱝ ᱵᱚ ᱵᱚᱛᱚᱨ ᱟᱠᱟᱱᱟ ᱟᱨ ᱵᱚᱛᱚᱨ ᱦᱚᱸ ᱵᱟᱝ ᱵᱚ ᱵᱚᱛᱚᱨᱚᱜᱼᱟ᱾ ᱱᱩᱠᱩ ᱡᱟᱦᱟᱸ ᱞᱮᱠᱟ ᱵᱚᱨᱚ ᱦᱚᱪᱚ ᱞᱟᱹᱜᱤᱫ ᱠᱚ ᱨᱤᱠᱟᱹ ᱞᱮᱜᱼᱟ, ᱚᱲᱟᱜ ᱥᱮᱱ ᱠᱟᱛᱮ ᱞᱮ ᱫᱷᱚᱢᱚᱠ ᱮᱭᱟ, ᱯᱚᱨᱤᱵᱟᱨ ᱩᱴᱷᱟᱹᱣ ᱨᱮᱱᱟᱝ ᱫᱷᱚᱢᱚᱠ ᱞᱮ ᱮᱢᱟᱭᱟ, ᱠᱤᱰᱱᱟᱯ ᱨᱮᱱᱟᱝ ᱫᱷᱚᱢᱚᱠ ᱞᱮ ᱮᱢᱟᱭᱟ, ᱯᱷᱟᱭᱨᱤᱝ ᱜᱚᱡ ᱨᱮᱱᱟᱝ ᱫᱷᱚᱢᱚᱠ ᱞᱮ ᱮᱢᱟᱭᱟ, ᱱᱚᱣᱟᱛᱮ ᱵᱚᱛᱚᱨᱚᱜᱼᱟᱭ᱾ ᱢᱮᱱᱠᱷᱟᱱ ᱟᱵᱚ ᱵᱤᱞᱠᱩᱞ ᱵᱟᱝ ᱵᱚ ᱵᱚᱛᱚᱨ ᱟᱠᱟᱱᱟ᱾ ᱚᱸᱰᱮ ᱨᱤᱱ ᱟᱱᱫᱳᱞᱚᱱᱠᱟᱨᱤ ᱠᱚ ᱞᱟᱹᱜᱤᱫ ᱢᱤᱫᱴᱟᱝ ᱡᱤᱛᱠᱟᱹᱨ ᱦᱩᱭᱱᱟ ᱫᱚ ᱚᱱᱟ ᱡᱟᱦᱟᱸ ᱯᱚᱞᱞᱤ ᱥᱚᱵᱷᱟ ᱛᱟᱦᱮᱸ ᱠᱟᱱᱟ, ᱚᱱᱟ ᱯᱚᱞᱞᱤ ᱥᱚᱵᱷᱟ ᱥᱚᱨᱯᱚᱧᱪ ᱮ ᱵᱟᱹᱛᱤᱞ ᱠᱟᱫᱟ᱾ ᱱᱚᱣᱟ ᱡᱟᱦᱟᱸ ᱪᱤᱴᱷᱤ ᱯᱮ ᱧᱮᱞᱮᱜᱼᱟ ᱥᱠᱨᱤᱱ ᱨᱮ, ᱥᱚᱨᱯᱚᱧᱪ ᱮ ᱵᱟᱹᱛᱤᱞ ᱠᱟᱫᱟ᱾ ᱠᱟᱨᱚᱱ ᱮ ᱫᱚᱨᱥᱟᱣᱮᱫᱼᱟ ᱫᱚ ᱠᱚᱱᱴᱟᱵᱚᱱᱤ ᱟᱹᱛᱩ ᱨᱤᱱ ᱦᱚᱲ ᱠᱚᱣᱟᱜ ᱚᱵᱷᱤᱡᱳᱜᱽ ᱠᱟᱛᱮ ᱚᱱᱟ ᱵᱟᱹᱛᱤᱞ ᱟᱠᱟᱱᱟ᱾ ᱚᱱᱟ ᱱᱳᱴᱤᱥ ᱪᱮᱛᱟᱱ ᱨᱮᱦᱚᱸ ᱟᱵᱚ ᱵᱚ ᱟᱱᱟᱞᱤᱥᱤᱥᱟ ᱛᱟᱭᱚᱢ ᱵᱤᱫᱟᱹᱞ ᱱᱟᱦᱟᱜ, ᱪᱮᱫ ᱞᱮᱠᱟ ᱚᱱᱟ ᱱᱳᱴᱤᱥ ᱦᱚᱸ ᱪᱚᱛᱩᱨ ᱛᱮ ᱚᱞ ᱟᱠᱟᱫ ᱟᱭ, ᱚᱱᱟ ᱦᱚᱸ ᱟᱵᱚ ᱵᱚ ᱟᱱᱟᱞᱤᱥᱤᱥᱟ᱾ ᱢᱮᱱᱠᱷᱟᱱ ᱚᱱᱟ ᱱᱤᱛᱚᱝ ᱵᱟᱹᱛᱤᱞ ᱟᱠᱟᱱᱟ᱾ ᱱᱚᱣᱟ ᱜᱮ ᱟᱱᱫᱳᱞᱚᱱᱠᱟᱨᱤ ᱠᱚ ᱞᱟᱹᱜᱤᱫ ᱨᱟᱹᱥᱠᱟᱹ ᱠᱷᱚᱵᱚᱨ᱾ ᱟᱱᱫᱳᱞᱚᱱᱠᱟᱨᱤ ᱠᱚᱣᱟᱜ ᱡᱤᱛᱠᱟᱹᱨ ᱦᱩᱭ ᱟᱠᱟᱱᱟ ᱟᱨ ᱵᱤᱰᱤᱳᱣᱟᱜ ᱦᱟᱨᱟᱣ ᱦᱩᱭ ᱟᱠᱟᱱᱟ᱾ ᱵᱤᱰᱤᱳ ᱡᱟᱦᱟᱸ ᱞᱮᱠᱟ ᱚᱸᱰᱮ ᱨᱮᱡᱤᱥᱴᱟᱨ ᱥᱟᱵ ᱠᱟᱛᱮ ᱮ ᱫᱟᱹᱲᱮᱫ ᱛᱟᱦᱮᱸᱫ, ᱟᱡᱟᱜ ᱦᱟᱨᱟᱣ ᱦᱩᱭ ᱟᱠᱟᱱᱟ᱾ ᱤᱱᱟᱹ ᱛᱟᱭᱚᱢ ᱟᱵᱚ ᱵᱚ ᱮᱠᱥᱯᱳᱡᱽ ᱠᱮᱫᱮᱭᱟ᱾ ᱟᱨ ᱚᱠᱟ ᱞᱟᱹᱜᱤᱫ ᱵᱚ ᱮᱠᱥᱯᱳᱡᱽ ᱠᱮᱫᱮᱭᱟ, ᱚᱱᱟ ᱵᱷᱤᱰᱤᱭᱳᱧ ᱩᱫᱩᱜ ᱟᱵᱚᱱᱟ, ᱚᱸᱰᱮᱱᱟᱜ ᱜᱨᱟᱣᱩᱱᱰ ᱨᱤᱯᱳᱨᱴ, ᱪᱮᱫ ᱞᱮᱠᱟ ᱚᱸᱰᱮ ᱢᱚᱦᱚᱞ ᱛᱟᱦᱮᱸ ᱠᱟᱱᱟ, ᱪᱮᱫ ᱞᱮᱠᱟ ᱚᱱᱟ ᱨᱮᱡᱤᱥᱴᱟᱨ ᱥᱟᱵ ᱠᱟᱛᱮ ᱵᱤᱰᱤᱳᱭ ᱫᱟᱹᱲᱮᱫ ᱛᱟᱦᱮᱸᱫ, ᱚᱱᱟ ᱢᱟᱲᱟᱝ ᱤᱧ ᱩᱫᱩᱜ ᱟᱵᱚᱱ ᱠᱟᱱᱟ᱾ ᱢᱟ ᱧᱮᱞ ᱯᱮ ᱢᱟᱲᱟᱝ᱾ ᱥᱟᱱᱟᱢ ᱠᱚ ᱛᱟᱞᱟᱨᱮ ᱡᱚᱦᱟᱨ᱾ ᱛᱮᱦᱮᱧ ᱯᱮ ᱧᱮᱞ ᱫᱟᱲᱮᱭᱟᱜ ᱠᱟᱱᱟ ᱡᱟᱦᱟᱸ ᱫᱚ ᱢᱚᱭᱩᱨᱵᱷᱚᱸᱡᱽ ᱨᱟᱭᱨᱚᱝᱯᱩᱨ ᱨᱮᱱᱟᱜ ᱡᱟᱦᱟᱸ ᱫᱚ ᱨᱩᱝᱴᱟ ᱠᱳᱢᱯᱟᱱᱤ ᱵᱟᱹᱭᱥᱟᱹᱠᱷ ᱠᱟᱛᱷᱟ, ᱱᱚᱣᱟ ᱪᱮᱛᱟᱱ ᱨᱮ ᱟᱹᱰᱤ ᱢᱟᱨᱟᱝ ᱦᱟᱦᱟᱲᱟ ᱠᱷᱚᱵᱚᱨ, ᱡᱟᱦᱟᱸ ᱫᱚ ᱱᱚᱣᱟ ᱤᱫᱤ ᱠᱟᱛᱮ ᱥᱚᱨᱠᱟᱨ ᱡᱟᱦᱟᱸ ᱦᱟᱥᱟᱭ ᱤᱫᱤᱭᱟ ᱦᱩᱱᱟᱹᱝ, ᱚᱱᱟ ᱤᱫᱤ ᱠᱟᱛᱮ ᱛᱮᱦᱮᱧ ᱡᱚᱢᱤ ᱚᱫᱷᱤᱜᱨᱚᱦᱚᱱ ᱞᱟᱹᱜᱤᱫ ᱛᱮ ᱱᱚᱰᱮ ᱯᱚᱞᱞᱤ ᱥᱚᱵᱷᱟ ᱢᱤᱴᱤᱝ ᱫᱚᱦᱚ ᱞᱮᱱᱟ, ᱡᱟᱦᱟᱸ ᱫᱚ ᱠᱚᱱᱴᱟᱵᱚᱱᱤ ᱟᱹᱛᱩ ᱨᱮ᱾ ᱠᱚᱱᱴᱟᱵᱚᱱᱤ ᱟᱹᱛᱩ ᱦᱚᱲ ᱠᱚ ᱱᱚᱣᱟ ᱛᱤᱱᱟᱹᱜ ᱠᱚ ᱥᱚᱢᱚᱨᱛᱷᱚᱱᱮᱜᱼᱟ ᱪᱮ ᱛᱤᱱᱟᱹᱜ ᱵᱟᱝ ᱠᱚ ᱥᱚᱢᱚᱨᱛᱷᱚᱱᱮᱜᱼᱟ, ᱱᱚᱣᱟ ᱤᱫᱤ ᱠᱟᱛᱮ ᱛᱮᱦᱮᱧ ᱱᱚᱰᱮ ᱯᱚᱞᱞᱤ ᱥᱚᱵᱷᱟ ᱢᱤᱴᱤᱝ᱾ ᱢᱮᱱᱠᱷᱟᱱ ᱯᱚᱞᱞᱤ ᱥᱚᱵᱷᱟ ᱢᱤᱴᱤᱝ ᱨᱮ ᱡᱟᱦᱟᱸ ᱫᱚ ᱛᱮᱦᱮᱧ ᱯᱚᱞᱞᱤ ᱥᱚᱵᱷᱟ ᱢᱤᱴᱤᱝ ᱨᱮ ᱡᱟᱦᱟᱸ ᱫᱚ ᱡᱟᱦᱟᱸᱭ ᱠᱚᱠᱚ ᱥᱚᱢᱚᱨᱛᱷᱚᱱᱮᱜᱼᱟ, ᱩᱱᱠᱩᱣᱟᱜ ᱥᱩᱢᱩᱝ ᱥᱟᱭᱤᱱ ᱠᱚ ᱤᱫᱤ ᱠᱮᱜᱼᱟ, ᱟᱨ ᱡᱟᱦᱟᱸᱭ ᱠᱚ ᱵᱟᱝ ᱠᱚ ᱥᱚᱢᱚᱨᱛᱷᱚᱱᱮᱜᱼᱟ, ᱩᱱᱠᱩᱣᱟᱜ ᱥᱟᱭᱤᱱ ᱫᱚ ᱵᱟᱠᱚ ᱤᱫᱤ ᱟᱠᱟᱜᱼᱟ᱾ ᱡᱟᱦᱟᱸ ᱫᱚ ᱥᱚᱢᱚᱨᱛᱷᱚᱱ ᱦᱚᱲᱟᱜ ᱥᱩᱢᱩᱝ ᱥᱟᱭᱤᱱ ᱤᱫᱤ ᱠᱟᱛᱮ ᱱᱚᱣᱟ ᱯᱚᱞᱞᱤ ᱥᱚᱵᱷᱟ ᱢᱤᱴᱤᱝ ᱠᱚ ᱵᱚᱱᱫᱚ ᱠᱮᱜᱼᱟ᱾ ᱱᱚᱣᱟ ᱞᱮᱠᱟᱱᱟᱜ ᱢᱚᱦᱚᱞ ᱧᱮᱞ ᱧᱟᱢᱚᱜ ᱠᱟᱱᱟ ᱟᱨ ᱪᱤᱛᱨᱚ ᱧᱮᱞ ᱧᱟᱢᱚᱜ ᱠᱟᱱᱟ, ᱡᱟᱦᱟᱸ ᱫᱚ ᱯᱩᱞᱤᱥ ᱯᱨᱚᱥᱟᱥᱚᱱ ᱦᱚᱸ ᱩᱱᱠᱩ ᱦᱚᱲ ᱜᱮ ᱜᱚᱲᱚ ᱟᱠᱚ ᱠᱟᱱᱟ᱾ ᱮᱠᱚᱯᱚᱠᱠᱷᱚ ᱢᱚᱛ ᱛᱮ, ᱮᱠᱚᱯᱚᱠᱠᱷᱚ ᱞᱮᱠᱟᱛᱮ ᱱᱚᱣᱟ ᱢᱤᱴᱤᱝ ᱦᱩᱭᱩᱜ ᱠᱟᱱᱟ, ᱮᱠᱚᱯᱚᱠᱠᱷᱚ ᱞᱮᱠᱟᱛᱮ ᱱᱚᱣᱟ ᱯᱚᱞᱞᱤ ᱥᱚᱵᱷᱟ ᱦᱩᱭᱩᱜ ᱠᱟᱱᱟ᱾ ᱠᱮᱵᱚᱞ ᱥᱚᱢᱚᱨᱛᱷᱚᱱ ᱦᱚᱲᱟᱜ ᱥᱤᱜᱽᱱᱮᱪᱟᱨ ᱤᱫᱤ ᱠᱟᱛᱮ ᱯᱷᱟᱭᱤᱞ ᱟᱨ ᱠᱷᱟᱛᱟ, ᱯᱚᱞᱞᱤ ᱥᱚᱵᱷᱟ ᱠᱷᱟᱛᱟ ᱠᱚ ᱜᱚᱜ ᱤᱫᱤᱭᱮᱜᱼᱟ᱾ ᱟᱨ ᱱᱚᱰᱮ ᱟᱹᱞᱤᱧ ᱯᱟᱹᱪᱷᱞᱟᱹ ᱨᱮᱯᱮ ᱧᱮᱞ ᱛᱤᱭᱳᱜ ᱫᱟᱲᱮᱭᱟᱜ ᱠᱟᱱ ᱜᱮᱭᱟ, ᱠᱮᱢᱨᱟᱢᱮᱱ ᱞᱤᱧ ᱦᱚᱦᱚᱭᱟ, ᱠᱮᱢᱨᱟᱢᱮᱱ ᱱᱚᱛᱮ ᱦᱤᱡᱩᱜ ᱵᱤᱱ᱾ ᱚᱠᱟ ᱞᱮᱠᱟ ᱛᱮᱦᱮᱧ ᱪᱮᱫ ᱞᱮᱠᱟ ᱱᱚᱰᱮ ᱯᱚᱞᱞᱤ ᱥᱚᱵᱷᱟ ᱠᱷᱟᱛᱟ ᱠᱩᱢᱵᱽᱲᱩ ᱠᱟᱛᱮ ᱠᱚ ᱤᱫᱤᱭᱮᱜᱼᱟ, ᱱᱩᱠᱩ ᱯᱮ ᱧᱮᱞ ᱛᱤᱭᱳᱜ ᱫᱟᱲᱮᱭᱟᱠᱚ ᱠᱟᱱ ᱜᱮᱭᱟ᱾ ᱱᱚᱰᱮ ᱡᱟᱦᱟᱸ ᱠᱚ ᱢᱮᱱᱟᱜ ᱟᱠᱟᱫ ᱠᱚᱣᱟ, ᱱᱩᱠᱩ ᱫᱚᱠᱚ ᱦᱩᱭᱩᱜ ᱠᱟᱱᱟ ᱢᱤᱢᱤᱫᱴᱟᱝ ᱠᱩᱢᱵᱽᱲᱩ ᱠᱟᱱᱟ ᱠᱚ, ᱮᱠᱚᱯᱚᱠᱠᱷᱮ ᱵᱤᱪᱟᱹᱨ ᱥᱟᱵ ᱠᱟᱛᱮ ᱜᱚᱵᱷᱢᱮᱱᱴ ᱠᱚ ᱤᱫᱤᱭᱟᱭ ᱠᱟᱱᱟ᱾ ᱛᱮᱦᱮᱧ ᱡᱮ ᱯᱚᱞᱞᱤ ᱥᱚᱵᱷᱟ ᱨᱮ ᱚᱠᱚᱭ ᱠᱚ ᱛᱤᱱᱟᱹᱜ ᱠᱚ ᱥᱚᱢᱚᱨᱛᱷᱚᱱ ᱠᱮᱜᱼᱟ, ᱛᱤᱱᱟᱹᱜ ᱵᱟᱝ ᱠᱚ ᱥᱚᱢᱚᱨᱛᱷᱚᱱ ᱟᱠᱟᱫᱼᱟ, ᱱᱚᱣᱟ ᱞᱮᱠᱟᱱᱟᱜ ᱠᱟᱛᱷᱟ ᱦᱩᱭᱩᱜ ᱫᱚᱨᱠᱟᱨ᱾ ᱢᱮᱱᱠᱷᱟᱱ ᱛᱮᱦᱮᱧ ᱱᱚᱰᱮ ᱧᱮᱞ ᱯᱮ, ᱠᱮᱵᱚᱞ ᱡᱟᱦᱟᱸᱭ ᱠᱚᱠᱚ ᱥᱚᱢᱚᱨᱛᱷᱚᱱ ᱟᱠᱟᱫ ᱱᱚᱣᱟ, ᱩᱱᱠᱩᱣᱟᱜ ᱥᱩᱢᱩᱝ ᱥᱟᱭᱤᱱ ᱠᱮᱜᱼᱟ ᱠᱚ ᱯᱚᱞᱞᱤ ᱥᱚᱵᱷᱟ ᱠᱷᱟᱛᱟ ᱨᱮ, ᱟᱨ ᱵᱟᱝ ᱥᱚᱢᱚᱨᱛᱷᱚᱱ ᱡᱟᱦᱟᱸᱭ ᱠᱚ ᱠᱳᱢᱯᱟᱱᱤ ᱠᱚ ᱵᱤᱨᱳᱫᱷᱮᱜᱼᱟ, ᱩᱱᱠᱩ ᱫᱚ ᱛᱮᱦᱮᱧ ᱵᱟᱠᱚ ᱥᱟᱭᱤᱱ ᱦᱚᱪᱚᱣᱟᱫ ᱠᱚᱣᱟ ᱟᱨ ᱡᱚᱵᱚᱨᱡᱚᱥᱛᱤ ᱠᱷᱟᱛᱟ ᱠᱚ ᱤᱫᱤᱭᱮᱜᱼᱟ᱾ ᱟᱨ ᱠᱷᱟᱛᱟ ᱡᱚᱵᱚᱨᱡᱚᱥᱛᱤ ᱠᱚ ᱤᱫᱤᱭᱮᱜᱼᱟ᱾ ᱟᱨ ᱱᱚᱰᱮ ᱯᱩᱞᱤᱥ ᱯᱨᱚᱥᱟᱥᱚᱱ ᱱᱚᱰᱮ ᱢᱮᱱᱟᱜ ᱠᱚᱣᱟ, ᱧᱮᱞ ᱯᱮ, ᱠᱷᱟᱛᱟ ᱠᱚ ᱤᱫᱤᱭᱮᱜᱼᱟ, ᱠᱷᱟᱛᱟ ᱠᱚ ᱤᱫᱤᱭᱮᱜᱼᱟ᱾ ᱟᱨ ᱱᱚᱰᱮᱱ ᱠᱚ ᱡᱚᱵᱚᱨᱡᱚᱥᱛᱤ ᱱᱚᱣᱟ ᱠᱳᱢᱯᱟᱱᱤ ᱵᱮᱱᱟᱣ ᱞᱟᱹᱜᱤᱫ ᱛᱮ᱾ ᱟᱯᱮ ᱥᱟᱞᱟᱜ ᱪᱮᱫ ᱦᱩᱭ ᱟᱠᱟᱱᱟ? ᱥᱟᱭᱤᱱ ᱠᱮᱜᱼᱟ ᱯᱮ ᱪᱮ ᱵᱟᱝᱟ? ᱵᱟᱝᱜᱮ, ᱟᱞᱮ ᱢᱟ ᱠᱷᱟᱛᱟ ᱵᱟᱠᱚ ᱫᱮᱠᱷᱟᱣ ᱟᱞᱮ ᱠᱟᱱᱟ ᱥᱟᱨ᱾ ᱦᱳᱭ, ᱠᱚᱣᱟᱞᱮ ᱵᱟᱝᱜᱮ, ᱟᱞᱮ ᱯᱟᱲᱦᱟᱣ ᱠᱟᱛᱮ ᱞᱟᱹᱭ ᱟᱞᱮ, ᱟᱞᱮ ᱫᱚ ᱪᱤᱞᱤ ᱢᱩᱨᱩᱠ ᱠᱟᱱᱟᱞᱮ, ᱚᱠᱚᱭ ᱡᱟᱦᱟᱸ ᱞᱮ ᱯᱟᱲᱦᱟᱣ ᱟᱠᱟᱫ᱾ ᱠᱷᱟᱹᱞᱤ ᱧᱮᱞ ᱠᱟᱛᱮ ᱞᱮ, ᱟᱞᱮ ᱦᱚᱸ ᱥᱤᱜᱽᱱᱮᱪᱟᱨ ᱠᱮᱭᱟᱞᱮ ᱡᱮ ᱦᱳᱭ ᱠᱤ ᱵᱟᱝ ᱜᱮ᱾ ᱛᱮᱦᱮᱧ ᱱᱚᱰᱮ ᱯᱮ ᱧᱮᱞ ᱦᱚᱪᱚ ᱫᱟᱲᱮᱭᱟᱜ ᱠᱟᱱ ᱜᱮᱭᱟ, ᱥᱚᱨᱠᱟᱨ ᱮᱠᱚᱯᱚᱠᱠᱷᱚ ᱵᱤᱪᱟᱹᱨ ᱤᱫᱤ ᱠᱟᱛᱮ ᱡᱳᱨ ᱡᱚᱵᱚᱨᱡᱚᱥᱛᱤ ᱱᱚᱰᱮ ᱛᱮᱦᱮᱧ ᱫᱟᱫᱟᱜᱤᱨᱤ ᱪᱟᱹᱞᱩ ᱟᱠᱟᱫ᱾ ᱳᱰᱤᱥᱟ ᱨᱮ ᱵᱤᱡᱮᱯᱤ ᱥᱚᱨᱠᱟᱨ ᱨᱮ ᱜᱩᱱᱰᱟᱨᱟᱡᱽ ᱠᱚ ᱦᱩᱭᱩᱜ ᱠᱟᱱᱟ᱾ ᱡᱟᱦᱟᱸᱭ ᱠᱚ ᱠᱳᱢᱯᱟᱱᱤ ᱠᱚ ᱵᱤᱨᱳᱫᱷᱮᱜᱼᱟ, ᱩᱱᱠᱩᱣᱟᱜ ᱵᱤᱱᱟᱹ ᱢᱚᱛᱟᱢᱚᱛ ᱛᱮ ᱛᱮᱦᱮᱧ ᱮᱠᱚᱯᱚᱠᱠᱷᱚ ᱵᱟᱫ ᱞᱮᱠᱟᱛᱮ ᱯᱚᱞᱞᱤ ᱥᱚᱵᱷᱟ ᱱᱚᱣᱟ ᱢᱤᱴᱤᱝ, ᱜᱨᱟᱢ ᱥᱚᱵᱷᱟ, ᱯᱚᱞᱞᱤ ᱥᱚᱵᱷᱟ ᱢᱤᱴᱤᱝ ᱠᱚᱨᱟᱣ ᱠᱟᱛᱮ ᱛᱮᱦᱮᱧ ᱚᱱᱟ ᱯᱷᱟᱭᱤᱞ ᱠᱚ ᱤᱫᱤᱭᱮᱜᱼᱟ, ᱚᱱᱟ ᱯᱚᱞᱞᱤ ᱥᱚᱵᱷᱟ ᱠᱷᱟᱛᱟ ᱠᱚ ᱤᱫᱤᱭᱮᱜᱼᱟ, ᱡᱟᱦᱟᱸ ᱫᱚ ᱱᱚᱣᱟ ᱢᱤᱫᱴᱟᱝ ᱥᱚᱝᱵᱤᱫᱷᱟᱱ ᱟᱨ ᱠᱟᱹᱱᱩᱱ ᱵᱮᱵᱚᱥᱛᱷᱟ ᱨᱮ ᱟᱹᱰᱤ ᱢᱟᱨᱟᱝ ᱠᱩᱠᱞᱤ ᱛᱤᱸᱜᱩ ᱨᱟᱠᱟᱵ ᱟᱠᱟᱫᱼᱟ᱾ ᱛᱮᱦᱮᱧ ᱯᱩᱭᱞᱩ ᱫᱷᱟᱣ ᱳᱰᱤᱥᱟ ᱨᱮ ᱱᱚᱝᱠᱟ ᱧᱮᱞ ᱧᱟᱢᱚᱜ ᱠᱟᱱᱟ ᱡᱮ ᱮᱠᱚᱯᱚᱠᱠᱷᱚ ᱵᱤᱪᱟᱹᱨ ᱱᱚᱰᱮ ᱧᱮᱞ ᱧᱟᱢᱚᱜ ᱠᱟᱱᱟ᱾ ᱱᱚᱰᱮ ᱢᱮᱱᱟᱜ ᱠᱚᱣᱟ ᱜᱚᱢᱠᱮ, ᱟᱯᱮ ᱪᱮᱫ ᱱᱚᱰᱮ ᱦᱩᱭᱩᱜ ᱠᱟᱱᱟ, ᱪᱮᱫ ᱠᱩᱞᱤ ᱠᱚᱣᱟ ᱵᱚᱱ ᱱᱩᱠᱩ ᱴᱷᱮᱱ ᱠᱷᱚᱱ? ᱱᱚᱰᱮ ᱫᱚ ᱦᱩᱭᱩᱜ ᱠᱟᱱᱟ, ᱚᱱᱮ ᱡᱟᱦᱟᱸ ᱱᱟᱦᱟᱜ ᱠᱷᱟᱛᱟ ᱟᱵᱚ ᱥᱟᱭᱤᱱ ᱵᱟᱠᱷᱨᱟ ᱵᱚᱱ ᱫᱚᱦᱚ ᱞᱮᱫ ᱛᱟᱦᱮᱸᱫ ᱥᱚᱯᱚᱠᱠᱷᱚ ᱵᱤᱯᱚᱠᱠᱷᱚ ᱨᱮᱱᱟᱜ, ᱚᱱᱟ ᱵᱟᱝ ᱥᱟᱭᱤᱱ ᱠᱟᱛᱮ ᱜᱮ ᱟᱠᱚ ᱤᱫᱤᱭᱮᱫᱼᱟ ᱠᱚ᱾ ᱟᱫᱚ ᱟᱯᱮ ᱚᱱᱟ ᱠᱚ ᱥᱟᱭᱤᱱ ᱦᱚᱪᱚ ᱟᱯᱮ ᱠᱟᱱᱟ ᱪᱮ ᱵᱟᱝᱟ? ᱵᱟᱝᱟ, ᱱᱤᱛᱚᱜ ᱯᱟᱨᱟ ᱟᱠᱚ ᱠᱚ ᱢᱮᱱᱟ ᱟᱞᱮᱭᱟᱜ ᱴᱟᱭᱤᱢ ᱦᱩᱭᱱᱟ, ᱟᱞᱮ ᱞᱮ ᱧᱤᱨᱟ᱾ ᱚᱱᱟ ᱠᱷᱟᱹᱛᱤᱨ ᱠᱷᱟᱛᱟ ᱤᱫᱤ ᱠᱟᱛᱮ ᱠᱚ ᱩᱴᱷᱟᱹᱜ ᱠᱟᱱᱟ᱾ ᱤᱱᱟᱹ ᱠᱷᱟᱱ ᱟᱞᱮ ᱞᱮ ᱢᱮᱛᱟ ᱠᱚ ᱠᱟᱱᱟ, ᱫᱚ ᱵᱟᱞᱮ ᱤᱫᱤ ᱦᱚᱪᱚ ᱯᱮᱭᱟ ᱠᱷᱟᱛᱟ, ᱱᱚᱰᱮ ᱴᱮᱵᱩᱞ ᱨᱮ ᱫᱚᱦᱚᱭ ᱯᱮ ᱢᱮᱱᱛᱮ᱾ ᱛᱮᱦᱮᱧ ᱱᱚᱰᱮ ᱡᱚᱛᱚ ᱠᱷᱚᱱ ᱢᱟᱨᱟᱝ ᱪᱤᱛᱨᱚ, ᱛᱮᱦᱮᱧ ᱳᱰᱤᱥᱟ ᱨᱮ ᱵᱤᱡᱮᱯᱤ ᱥᱚᱨᱠᱟᱨᱟᱜ ᱜᱩᱱᱰᱟᱨᱟᱡᱽ, ᱛᱮᱦᱮᱧ ᱡᱟᱦᱟᱸ ᱱᱚᱰᱮ ᱨᱩᱝᱴᱟ ᱠᱳᱢᱯᱟᱱᱤ ᱵᱮᱱᱟᱣ ᱞᱟᱹᱜᱤᱫ ᱛᱮ ᱢᱮᱱᱟᱜᱼᱟ, ᱡᱚᱢᱤ ᱚᱫᱷᱤᱜᱨᱚᱦᱚᱱ ᱨᱮᱱᱟᱜ ᱯᱚᱞᱞᱤ ᱥᱚᱵᱷᱟ ᱢᱤᱴᱤᱝ ᱛᱟᱦᱮᱸ ᱠᱟᱱᱟ ᱠᱚᱱᱴᱟᱵᱚᱱᱤ ᱟᱹᱛᱩ ᱨᱮ᱾ ᱢᱮᱱᱠᱷᱟᱱ ᱱᱚᱣᱟ ᱠᱚᱱᱴᱟᱵᱚᱱᱤ ᱟᱹᱛᱩ ᱨᱮ ᱛᱮᱦᱮᱧ ᱮᱠᱚᱯᱚᱠᱠᱷᱚ ᱵᱟᱫ ᱜᱮ ᱯᱚᱞᱞᱤ ᱥᱚᱵᱷᱟ ᱢᱤᱴᱤᱝ ᱦᱩᱭ ᱟᱠᱟᱱᱟ, ᱡᱟᱦᱟᱸ ᱫᱚ ᱦᱩᱭᱩᱜ ᱠᱟᱱᱟ ᱡᱟᱦᱟᱸᱭ ᱠᱚᱠᱚ ᱥᱚᱢᱚᱨᱛᱷᱚᱱ ᱟᱠᱟᱫᱼᱟ ᱩᱱᱠᱩᱣᱟᱜ ᱜᱮ ᱥᱟᱭᱤᱱ ᱤᱫᱤ ᱠᱟᱛᱮᱱ, ᱩᱱᱠᱩ ᱥᱚᱢᱚᱨᱛᱷᱤᱛᱟᱜ ᱥᱟᱭᱤᱱ ᱤᱫᱤ ᱠᱟᱛᱮᱱ ᱠᱷᱟᱛᱟ ᱥᱟᱵ ᱠᱟᱛᱮᱱ ᱛᱮᱦᱮᱧ ᱱᱚᱰᱮ ᱠᱷᱚᱱ ᱩᱱᱤ ᱯᱚᱞᱞᱤ ᱥᱚᱵᱷᱟ ᱚᱫᱷᱤᱠᱟᱨᱤ ᱧᱤᱨ ᱠᱟᱱᱟᱭ, ᱠᱩᱢᱵᱽᱲᱩ ᱞᱮᱠᱟᱭ ᱧᱤᱨ ᱠᱟᱱᱟ᱾ ᱠᱷᱟᱛᱟ, ᱯᱚᱞᱞᱤ ᱥᱚᱵᱷᱟ ᱠᱷᱟᱛᱟ ᱠᱚ ᱠᱩᱢᱵᱽᱲᱩᱭᱮᱫᱼᱟ᱾ ᱟᱨ ᱯᱚᱞᱞᱤ ᱥᱚᱵᱷᱟ ᱠᱷᱟᱛᱟ ᱡᱟᱦᱟᱸ ᱞᱮᱠᱟ ᱠᱩᱢᱵᱽᱲᱩᱜ ᱠᱟᱱᱟ, ᱮᱠᱚᱯᱚᱠᱠᱷᱚ ᱵᱤᱪᱟᱹᱨ ᱥᱟᱵ ᱠᱟᱛᱮᱱ ᱯᱩᱞᱤᱥ ᱯᱨᱚᱥᱟᱥᱚᱱ ᱦᱚᱸ ᱩᱱᱤ ᱯᱚᱞᱞᱤ ᱥᱚᱵᱷᱟ ᱚᱫᱷᱤᱠᱟᱨᱤ ᱱᱚᱰᱮ ᱜᱚᱲᱚ ᱟᱠᱟᱫᱮᱭᱟᱭ᱾ ᱡᱟᱦᱟᱸ ᱡᱮ ᱳᱰᱤᱥᱟ ᱢᱚᱭᱩᱨᱵᱷᱚᱸᱡᱽ ᱠᱷᱚᱱ ᱟᱹᱰᱤ ᱦᱟᱦᱟᱲᱟ ᱪᱤᱛᱟᱹᱨ ᱛᱮᱦᱮᱧ ᱯᱨᱚᱛᱷᱚᱢ ᱛᱷᱚᱨ ᱢᱚᱭᱩᱨᱵᱷᱚᱸᱡᱽ ᱨᱮᱱᱟᱜ ᱠᱚᱱᱴᱟᱵᱚᱱᱤ ᱟᱹᱛᱩ ᱨᱩᱝᱴᱟ ᱠᱳᱢᱯᱟᱱᱤ ᱯᱚᱞᱞᱤ ᱥᱚᱵᱷᱟ ᱨᱮ ᱛᱮᱦᱮᱧ ᱯᱚᱞᱞᱤ ᱥᱚᱵᱷᱟ ᱨᱮᱭᱟᱜ ᱠᱷᱟᱛᱟ ᱠᱩᱢᱵᱽᱲᱩᱜ ᱠᱟᱱᱟ᱾ ᱛᱮᱦᱮᱧ ᱯᱮ ᱧᱮᱞ ᱛᱤᱭᱳᱜ ᱫᱟᱲᱮᱭᱟᱜ ᱠᱟᱱᱟ ᱥᱤᱫᱷᱟᱹ ᱛᱟᱥᱣᱤᱨ ᱡᱮ ᱯᱚᱞᱞᱤ ᱥᱚᱵᱷᱟ ᱠᱷᱟᱛᱟ ᱪᱮᱫ ᱞᱮᱠᱟ ᱠᱩᱢᱵᱽᱲᱩᱜ ᱠᱟᱱᱟ᱾ ᱮᱠᱚᱯᱚᱠᱠᱷᱚ ᱵᱤᱪᱟᱹᱨ ᱥᱟᱵ ᱠᱟᱛᱮ ᱛᱮᱦᱮᱧ ᱱᱚᱣᱟ ᱯᱚᱞᱞᱤ ᱥᱚᱵᱷᱟ ᱢᱤᱴᱤᱝ ᱪᱟᱹᱞᱩ ᱟᱠᱟᱱᱟ᱾ ᱟᱨ ᱡᱟᱦᱟᱸᱭ ᱠᱚᱠᱚ ᱵᱤᱨᱳᱫᱷᱮᱜᱼᱟ ᱩᱱᱠᱩ ᱫᱚ ᱵᱟᱝ ᱠᱚ ᱥᱟᱭᱤᱱ ᱦᱚᱪᱚ ᱟᱠᱚ ᱠᱟᱱᱟ᱾ ᱟᱨ ᱵᱤᱱᱟᱹ ᱥᱟᱭᱤᱱ ᱠᱟᱛᱮ ᱜᱮ ᱡᱳᱨ ᱡᱚᱵᱚᱨ ᱠᱷᱟᱛᱟ ᱨᱮᱡ ᱠᱟᱛᱮ ᱠᱷᱟᱛᱟ ᱠᱩᱢᱵᱽᱲᱩ ᱞᱮᱠᱟ ᱠᱚ ᱤᱫᱤᱭᱮᱜᱼᱟ᱾ ᱟᱨ ᱠᱷᱟᱛᱟ ᱡᱚᱠᱷᱚᱱ ᱠᱩᱢᱵᱽᱲᱩᱜ ᱠᱟᱱᱟ, ᱯᱩᱞᱤᱥ ᱯᱨᱚᱥᱟᱥᱚᱱ ᱦᱚᱸ ᱩᱱᱤ ᱯᱚᱞᱞᱤ ᱥᱚᱵᱷᱟ ᱚᱫᱷᱤᱠᱟᱨᱤ ᱠᱩᱢᱵᱽᱲᱩ ᱦᱚᱲ, ᱩᱱᱤ ᱦᱚᱸ ᱛᱮᱦᱮᱧ ᱱᱚᱰᱮ ᱱᱩᱭ ᱢᱮᱱ ᱜᱟᱱᱚᱜᱼᱟ, ᱱᱚᱰᱮ ᱯᱩᱞᱤᱥ ᱩᱱᱤ ᱜᱚᱲᱚᱭ ᱮᱢ ᱟᱠᱟᱫᱮᱭᱟ᱾ ᱫᱮᱞᱟ ᱵᱚᱱ ᱱᱚᱣᱟ ᱤᱫᱤ ᱠᱟᱛᱮ ᱵᱟᱹᱲᱛᱤ ᱠᱷᱚᱵᱚᱨ ᱴᱨᱟᱭᱤᱵᱽ ᱴᱤᱵᱷᱤ ᱥᱟᱞᱟᱜ ᱟᱯᱰᱮᱴ ᱨᱮ ᱛᱟᱦᱮᱸ ᱠᱚᱜ ᱛᱟᱵᱚᱱ ᱯᱮ᱾ ᱧᱮᱞ ᱠᱮᱫ ᱜᱮᱭᱟ ᱯᱮ ᱛᱚ ᱚᱠᱟ ᱞᱮᱠᱟᱱ ᱨᱤᱯᱳᱨᱴ ᱠᱟᱱᱟ᱾ ᱢᱮᱱᱠᱷᱟᱱ ᱱᱚᱣᱟ ᱦᱚᱲ ᱠᱚ ᱞᱟᱹᱭᱮᱜᱼᱟ, ᱤᱧ ᱫᱚ ᱵᱟᱹᱧ ᱞᱟᱹᱭᱮᱜᱼᱟ᱾ ᱟᱨ ᱱᱩᱠᱩ ᱠᱚ ᱢᱮᱱᱮᱜᱼᱟ, ᱟᱢ ᱚᱠᱟ ᱟᱫᱷᱟᱨ ᱛᱮᱢ ᱞᱟᱹᱭ ᱠᱟᱱᱟ? ᱱᱚᱣᱟ ᱱᱩᱠᱩᱣᱟᱜ ᱦᱚᱲᱟᱜ ᱨᱚᱲ ᱟᱫᱷᱟᱨ ᱛᱮᱧ ᱞᱟᱹᱭ ᱠᱟᱱᱟ᱾ ᱟᱫᱚ ᱱᱩᱠᱩ ᱚᱠᱟ ᱞᱮᱠᱟ ᱠᱚ ᱯᱷᱚᱨᱡᱤᱭᱮᱜᱼᱟ ᱢᱮᱱᱛᱮ᱾ ᱢᱮᱱᱠᱷᱟᱱ ᱢᱤᱫᱴᱟᱝ ᱵᱤᱰᱤᱳ ᱯᱳᱥᱴ ᱨᱮ ᱫᱩᱲᱩᱵ ᱠᱟᱛᱮᱫ ᱟᱡ ᱚᱱᱟ ᱨᱮᱡᱤᱥᱴᱚᱨ ᱪᱮᱫᱟᱜ ᱮ ᱟᱹᱜᱩᱭᱮᱫ ᱛᱟᱦᱮᱸ ᱫᱚ? ᱨᱮᱡᱤᱥᱴᱚᱨ ᱢᱟ ᱥᱚᱨᱯᱚᱧᱪᱟᱜ ᱛᱤᱨᱮ ᱛᱟᱦᱮᱱ ᱫᱚᱨᱠᱟᱨ, ᱥᱚᱨᱯᱚᱧᱪᱟᱜ ᱠᱟᱹᱢᱤ ᱠᱟᱱᱟ ᱚᱱᱟ, ᱥᱚᱨᱯᱚᱧᱪᱟᱜ ᱱᱳᱴᱤᱥ ᱛᱮᱜᱮ ᱯᱚᱞᱞᱤ ᱥᱚᱵᱷᱟ ᱦᱩᱭᱩᱜ ᱠᱟᱱᱟ᱾ ᱡᱩᱫᱤ ᱱᱩᱭ ᱥᱟᱹᱠᱷᱤ ᱥᱚᱵᱷᱟ ᱞᱟᱹᱜᱤᱫ ᱮ ᱥᱮᱱ ᱟᱠᱟᱱᱟ, ᱢᱮᱱᱠᱷᱟᱱ ᱮ ᱥᱟᱹᱠᱷᱤ ᱥᱚᱵᱷᱟ ᱠᱮᱭᱟ ᱦᱩᱱᱟᱹᱝ᱾ ᱢᱮᱱᱠᱷᱟᱱ ᱚᱱᱟ ᱨᱮᱡᱤᱥᱴᱚᱨ ᱥᱟᱵ ᱠᱟᱛᱮ ᱵᱞᱚᱠ ᱮ ᱟᱹᱜᱩᱭᱟ᱾ ᱵᱞᱚᱠ ᱪᱮᱫ ᱞᱟᱹᱜᱤᱫ ᱮ ᱟᱹᱜᱩᱭᱟ? ᱚᱱᱟ ᱨᱮᱡᱤᱥᱴᱚᱨ ᱢᱟ ᱥᱚᱵ ᱯᱚᱧᱪᱟᱭᱮᱛ ᱨᱮᱱᱟᱜ ᱠᱟᱱᱟ᱾ ᱢᱮᱱᱠᱷᱟᱱ ᱩᱱᱟᱹᱜ ᱯᱷᱚᱨᱡᱤ, ᱦᱚᱲ ᱫᱚᱥᱛᱚᱠᱷᱚᱛ ᱵᱟᱭ ᱫᱚᱥᱛᱚᱠᱷᱚᱛ ᱦᱚᱪᱚᱣᱟᱫ ᱠᱚᱣᱟ᱾ ᱟᱨ ᱚᱱᱟ ᱟᱹᱜᱩ ᱠᱟᱛᱮ ᱮ ᱦᱮᱡ ᱮᱱᱟ, ᱨᱮᱡᱟᱞᱴ ᱵᱟᱭ ᱞᱟᱹᱭᱟᱫ ᱠᱚᱣᱟ᱾ ᱟᱨ ᱧᱤᱫᱟᱹ ᱮᱠᱫᱚᱢ ᱫᱟᱞ ᱠᱟᱛᱮ ᱮ ᱢᱟᱭᱟᱢ ᱡᱷᱤᱨᱚ ᱡᱷᱚᱨᱚ ᱠᱮᱫ ᱠᱚᱣᱟ ᱯᱩᱞᱤᱥ ᱞᱟᱜᱟᱣ ᱠᱟᱛᱮ᱾ ᱟᱨ ᱚᱱᱟ ᱱᱤᱭᱩᱡᱽ ᱡᱩᱫᱤ ᱤᱧᱤᱧ ᱵᱮᱱᱟᱣ ᱠᱮᱭᱟ, ᱢᱮᱱᱠᱷᱟᱱ ᱤᱧ ᱴᱷᱮᱱ ᱜᱩᱱᱰᱟᱭ ᱵᱷᱮᱡᱟ ᱠᱮᱫ ᱠᱚᱣᱟ᱾ ᱚᱱᱟ ᱡᱟᱦᱟᱸ ᱯᱚᱞᱞᱤ ᱥᱚᱵᱷᱟ ᱯᱮ ᱧᱮᱞ ᱠᱮᱜᱼᱟ, ᱱᱚᱣᱟ ᱨᱤᱯᱳᱨᱴ, ᱱᱚᱣᱟ ᱯᱚᱞᱞᱤ ᱥᱚᱵᱷᱟ ᱢᱟᱛᱨᱚ 3-4 ᱢᱟᱦᱟ ᱢᱟᱲᱟᱝ ᱨᱮ ᱦᱚᱲ ᱠᱚ ᱵᱟᱰᱟᱭᱮᱜᱼᱟ᱾ ᱱᱤᱭᱚᱢ ᱢᱮᱱᱟᱜᱼᱟ 15 ᱫᱤᱱ ᱢᱟᱲᱟᱝ ᱨᱮ ᱩᱱᱠᱩ ᱵᱟᱰᱟᱭ ᱦᱚᱪᱚ ᱞᱟᱹᱜᱤᱫ, ᱢᱮᱱᱠᱷᱟᱱ ᱫᱚ ᱵᱟᱨᱥᱤᱧ 3 ᱢᱟᱦᱟ ᱢᱟᱲᱟᱝ ᱨᱮ ᱦᱚᱲ ᱠᱚ ᱵᱟᱰᱟᱭ ᱠᱟᱱᱟ ᱫᱚ ᱚᱸᱰᱮ ᱢᱤᱫᱴᱟᱝ ᱯᱚᱞᱞᱤ ᱥᱚᱵᱷᱟ ᱢᱮᱱᱟᱜ ᱟᱠᱟᱫ, ᱡᱟᱦᱟᱸ ᱤᱫᱤ ᱠᱟᱛᱮᱫ ᱦᱚᱲ ᱦᱚᱸ ᱯᱨᱤᱯᱮᱭᱟᱨ ᱵᱟᱝ ᱠᱚ ᱫᱟᱲᱮ ᱟᱠᱟᱫᱟ᱾ ᱮᱱ ᱨᱮᱦᱚᱸ ᱜᱮ ᱦᱚᱲ ᱟᱠᱚᱣᱟᱜ ᱢᱚᱛᱟᱢᱚᱛ ᱠᱚ ᱮᱢ ᱟᱠᱟᱫᱼᱟ ᱟᱨ ᱚᱱᱟ ᱢᱟᱱᱮ ᱛᱮᱦᱮᱧ ᱚᱱᱟ ᱨᱮᱱᱟᱝ ᱯᱷᱚᱞᱟᱯᱷᱚᱞ ᱦᱮᱡ ᱟᱠᱟᱱᱟ, ᱟᱫᱚ ᱚᱱᱟ ᱯᱚᱞᱞᱤ ᱥᱚᱵᱷᱟ ᱵᱟᱹᱛᱤᱞ ᱟᱠᱟᱱᱟ᱾ ᱱᱚᱣᱟ ᱜᱮ ᱟᱱᱫᱳᱞᱚᱱᱠᱟᱨᱤ ᱞᱟᱹᱜᱤᱫ ᱨᱟᱹᱥᱠᱟᱹ ᱠᱷᱚᱵᱚᱨ᱾ ᱢᱮᱱᱠᱷᱟᱱ ᱱᱩᱠᱩ ᱜᱩᱱᱰᱟ ᱤᱫᱤ ᱠᱟᱛᱮᱫ ᱱᱤᱛᱚᱜ ᱵᱚ ᱦᱤᱡᱩᱜᱼᱟ᱾ ᱱᱩᱠᱩ ᱜᱩᱱᱰᱟ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱜᱩᱱᱰᱟ ᱵᱟᱹᱭ ᱵᱟᱹᱭ ᱛᱮᱠᱚ ᱩᱨᱩᱢᱮᱱ ᱜᱮᱭᱟ ᱚᱠᱚᱭ ᱠᱟᱱᱟ ᱠᱚ ᱢᱮᱱᱛᱮ᱾ ᱛᱤᱱᱟᱹᱜ ᱜᱟᱱ ᱪᱟᱹᱠᱨᱤ ᱡᱤᱵᱤ ᱦᱚᱲ ᱦᱚᱸ ᱢᱮᱱᱟᱜ ᱟᱠᱟᱫ ᱠᱚᱣᱟ᱾ ᱟᱨ ᱟᱵᱚ ᱱᱩᱠᱩ ᱪᱮᱛᱟᱱ ᱨᱮ ᱞᱤᱜᱟᱞ ᱮᱠᱥᱚᱱ ᱵᱚ ᱤᱫᱤᱭᱟ᱾ ᱚᱲᱟᱜ ᱨᱮ ᱥᱮᱱ ᱠᱟᱛᱮ ᱢᱤᱫᱴᱟᱝ ᱫᱷᱚᱢᱚᱠ ᱠᱚ ᱮᱢ ᱠᱟᱫᱟ, ᱤᱧ ᱫᱟᱫᱟ ᱛᱤᱨᱮ ᱥᱟᱵ ᱠᱟᱛᱮ ᱠᱚ ᱚᱨ ᱤᱫᱤᱭᱮ ᱠᱟᱱᱟ, ᱢᱮᱱᱫᱚ ᱠᱤᱰᱱᱟᱯ ᱤᱫᱤ ᱞᱟᱹᱜᱤᱫ ᱢᱤᱫᱴᱟᱝ ᱠᱚ ᱯᱨᱚᱭᱟᱥ ᱠᱮᱜᱼᱟ᱾ ᱧᱤᱫᱟᱹ 9, 10, 11 ᱜᱟᱱ ᱨᱮ ᱥᱮᱱ ᱠᱟᱛᱮ, ᱟᱨ ᱧᱤᱫᱟᱹ ᱜᱚᱴᱟ ᱯᱷᱳᱱ ᱯᱷᱳᱱ ᱛᱮ ᱤᱧ ᱦᱚᱸ ᱫᱷᱚᱢᱚᱠ ᱠᱚ ᱤᱢᱟᱹᱧ ᱠᱟᱱᱟ᱾ ᱱᱩᱠᱩ ᱪᱮᱛᱟᱱ ᱨᱮ ᱞᱤᱜᱟᱞᱤ ᱵᱮᱥ ᱞᱮᱠᱟ ᱠᱟᱨᱡᱟᱱᱩᱥᱴᱷᱟᱱ ᱦᱩᱭᱩᱜᱼᱟ᱾ ᱟᱨ ᱩᱨᱩᱢᱮᱱ ᱜᱮᱭᱟ ᱠᱚ ᱱᱩᱠᱩ, ᱩᱨᱩᱢ ᱠᱮᱫ ᱠᱚᱜᱮᱭᱟ ᱵᱚᱱ ᱦᱟᱸᱜ ᱵᱟᱹᱭ ᱵᱟᱹᱭ ᱛᱮ᱾ ᱱᱩᱠᱩ ᱵᱟᱝ ᱠᱚ ᱯᱩᱪᱩᱡᱚᱜᱼᱟ᱾ ᱨᱟᱭᱨᱚᱝᱯᱩᱨ ᱵᱤᱰᱤᱳ ᱨᱮᱱ ᱜᱩᱱᱰᱟ ᱥᱟᱶᱛᱮ ᱨᱩᱝᱴᱟ ᱨᱮᱱ ᱜᱩᱱᱰᱟ ᱠᱟᱱᱟ ᱠᱚ ᱢᱮᱱᱛᱮ ᱦᱚᱸ ᱱᱤᱛᱚᱝ ᱥᱚᱱᱫᱮᱦᱚᱜ ᱠᱟᱱᱟ᱾ ᱟᱨ ᱟᱯᱮ ᱡᱟᱦᱟᱸᱭ ᱯᱮ ᱵᱷᱟᱹᱵᱤᱭᱮᱫᱼᱟ ᱫᱚ ᱱᱩᱠᱩᱣᱟᱜ ᱱᱚᱢᱵᱚᱨ ᱥᱮᱭᱟᱨ ᱢᱮ, ᱟᱞᱮ ᱞᱮ ᱨᱚᱯᱚᱲᱟ, ᱢᱮᱱᱠᱷᱟᱱ ᱱᱚᱢᱵᱚᱨ ᱢᱤᱫᱴᱟᱝ ᱯᱟᱨᱥᱚᱱᱟᱞ ᱡᱤᱱᱤᱥ ᱠᱟᱱᱟ᱾ ᱚᱱᱟᱛᱮ ᱤᱧ ᱵᱟᱲᱟᱭ ᱠᱟᱹᱱᱟᱹᱧ ᱩᱱᱠᱩᱣᱟᱜ ᱯᱟᱨᱥᱚᱱᱟᱞᱤᱴᱤ ᱠᱟᱛᱷᱟ ᱦᱚᱸᱧ ᱩᱭᱦᱟᱹᱨᱮᱜᱼᱟ᱾ ᱛᱚ ᱟᱵᱚ ᱢᱤᱫᱴᱟᱝ ᱱᱚᱢᱵᱚᱨ ᱵᱟᱝ ᱵᱚ ᱥᱮᱭᱟᱨ ᱦᱟᱛᱟᱲᱮᱜᱼᱟ, ᱫᱚ ᱵᱟᱠᱷᱟᱱ ᱟᱠᱚ ᱦᱚᱸ ᱯᱷᱳᱱ ᱨᱮ ᱟᱹᱰᱤ ᱫᱷᱚᱢᱚᱠ ᱠᱚ ᱧᱟᱢ ᱫᱟᱲᱮᱭᱟᱜ ᱜᱮᱭᱟ ᱯᱟᱵᱽᱞᱤᱠ ᱴᱷᱮᱱ ᱠᱷᱚᱱᱟᱜ᱾ ᱢᱮᱱᱠᱷᱟᱱ ᱟᱵᱚ ᱱᱚᱢᱵᱚᱨ ᱵᱟᱝ ᱵᱚ ᱥᱮᱭᱟᱨ ᱦᱟᱛᱟᱲᱮᱜᱼᱟ᱾ ᱱᱚᱢᱵᱚᱨ ᱫᱚ ᱢᱤᱫᱴᱟᱝ ᱯᱟᱨᱥᱚᱱᱟᱞ ᱡᱤᱱᱤᱥ ᱠᱟᱱᱟ, ᱱᱚᱣᱟ ᱥᱮᱭᱟᱨ ᱡᱤᱱᱤᱥ ᱫᱚ ᱵᱟᱝ ᱠᱟᱱᱟ᱾ ᱚᱱᱟᱛᱮ ᱟᱵᱚ ᱱᱚᱢᱵᱚᱨ ᱵᱟᱝ ᱵᱚ ᱥᱮᱭᱟᱨ ᱦᱟᱛᱟᱲᱮᱜᱼᱟ᱾ ᱡᱩᱫᱤ ᱫᱚᱨᱠᱟᱨ ᱯᱟᱲᱟᱜᱼᱟ, ᱢᱮᱱᱠᱷᱟᱱ ᱱᱚᱢᱵᱚᱨ ᱦᱚᱸᱵᱚ ᱥᱮᱭᱟᱨᱟ, ᱱᱚᱢᱵᱚᱨ ᱦᱚᱸ ᱥᱠᱨᱤᱱ ᱨᱮᱵᱚ ᱥᱚᱫᱚᱨᱟ, ᱟᱯᱮ ᱠᱚ ᱛᱟᱞᱟ ᱨᱮᱵᱚ ᱫᱚᱦᱚᱭᱟ, ᱫᱚ ᱱᱩᱜᱼᱩ ᱱᱩᱠᱩ ᱠᱟᱱᱟ ᱠᱚ ᱩᱱᱠᱩ ᱜᱩᱱᱰᱟ ᱢᱮᱱᱛᱮ᱾ ᱱᱤᱛᱚᱝ ᱵᱷᱳᱨ ᱟᱵᱚ ᱞᱤᱜᱟᱞᱤ ᱪᱮᱛᱟᱱ ᱨᱮᱜᱮ ᱵᱚ ᱠᱟᱨᱡᱟᱱᱩᱥᱴᱷᱟᱱ ᱵᱚ ᱤᱫᱤᱭᱮᱫᱼᱟ ᱱᱟᱦᱟᱜ᱾ ᱟᱨ ᱱᱤᱛᱚᱝ ᱵᱷᱳᱨ ᱟᱵᱚ ᱡᱟᱦᱟᱸ ᱛᱤᱱᱟᱹᱜ ᱵᱚ ᱨᱚᱲ ᱫᱟᱲᱮᱭᱟᱜ ᱠᱟᱱᱟ, ᱢᱮᱱᱠᱷᱟᱱ ᱦᱚᱲ ᱠᱚᱣᱟᱜ ᱥᱟᱦᱟᱥ ᱟᱨ ᱦᱚᱲ ᱠᱚᱣᱟᱜ ᱜᱚᱲᱚ ᱤᱫᱤ ᱠᱟᱛᱮᱫ ᱜᱮ᱾ ᱢᱮᱱᱠᱷᱟᱱ ᱟᱵᱚ ᱴᱷᱮᱱ ᱪᱮᱫ ᱦᱚᱸ ᱵᱟᱹᱱᱩᱜ ᱟᱠᱟᱫᱼᱟ, ᱯᱩᱨᱟᱹ ᱯᱷᱚᱠᱤᱨ ᱤᱱᱥᱟᱱ᱾ ᱟᱵᱚ ᱴᱷᱮᱱ ᱪᱮᱫ ᱦᱚᱸ ᱵᱟᱹᱱᱩᱜ ᱟᱠᱟᱫᱼᱟ᱾ ᱟᱵᱚ ᱠᱮᱵᱚᱞ ᱦᱚᱲᱟᱜ ᱥᱟᱦᱟᱥ ᱟᱨ ᱵᱷᱚᱨᱥᱟ, ᱜᱚᱲᱚ ᱥᱚᱦᱚᱫ ᱤᱫᱤ ᱠᱟᱛᱮᱫ ᱜᱮ ᱱᱩᱱᱟᱹᱜ ᱠᱮᱴᱮᱡ ᱥᱟᱺᱦᱤᱡ ᱵᱚ ᱨᱚᱲ ᱫᱟᱲᱮᱭᱟᱜ ᱠᱟᱱᱟ᱾ ᱢᱮᱱᱠᱷᱟᱱ ᱡᱩᱫᱤ ᱨᱚᱲ ᱨᱮ ᱟᱵᱚᱣᱟᱜ ᱜᱟᱹᱞᱛᱤ ᱦᱩᱭ ᱟᱠᱟᱱᱟ, ᱢᱮᱱᱠᱷᱟᱱ ᱟᱠᱚ ᱞᱤᱜᱟᱞᱤ ᱮᱠᱥᱚᱱ ᱤᱫᱤᱭᱟ ᱫᱟᱲᱮᱭᱟᱜᱼᱟ ᱠᱚ ᱦᱤᱱᱟᱹᱝ᱾ ᱟᱠᱚ ᱠᱚ ᱢᱮᱱᱮᱜᱼᱟ ᱵᱟᱨᱚᱢᱵᱟᱨ ᱫᱚ ᱟᱢ IT rule ᱮᱢ ᱩᱞᱚᱝᱜᱷᱚᱱᱮᱜᱼᱟ, IT rule ᱮᱢ ᱩᱞᱚᱝᱜᱷᱚᱱᱮᱜᱼᱟ᱾ ᱢᱮᱱᱠᱷᱟᱱ ᱨᱚᱲ ᱨᱮ ᱡᱩᱫᱤ ᱵᱟᱹᱞᱛᱤ ᱟᱠᱟᱱᱟ, ᱮᱱᱠᱷᱟᱱ ᱟᱠᱚ ᱟᱭᱤᱱ ᱨᱮᱱᱟᱜ ᱥᱟᱦᱟᱨᱟ ᱠᱚ ᱤᱫᱤ ᱫᱟᱲᱮᱭᱟᱜᱼᱟ᱾ ᱢᱮᱱᱠᱷᱟᱱ ᱟᱭᱤᱱ ᱨᱮᱱᱟᱜ ᱥᱟᱦᱟᱨᱟ ᱵᱟᱝ ᱤᱫᱤ ᱠᱟᱛᱮᱫ ᱜᱩᱱᱰᱟ ᱨᱮᱱᱟᱝ ᱥᱟᱦᱟᱨᱟᱭ ᱤᱫᱤ ᱟᱠᱟᱫ ᱛᱮᱦᱮᱧ ᱨᱟᱭᱨᱚᱝᱯᱩᱨ ᱵᱤᱰᱤᱳ᱾ ᱢᱤᱫᱴᱟᱝ ᱨᱤᱯᱳᱨᱴᱚᱨ ᱯᱩᱞᱤᱥ ᱞᱟᱜᱟᱣ ᱠᱟᱛᱮᱫ ᱮ ᱫᱟᱞ ᱦᱚᱪᱚ ᱠᱮᱫᱮᱭᱟ, ᱚᱱᱟ ᱦᱚᱸ ᱜᱩᱱᱰᱟᱜᱟᱨᱫᱤ ᱜᱮ᱾ ᱟᱨ ᱢᱤᱫᱴᱟᱝ ᱨᱤᱯᱳᱨᱴᱚᱨ ᱜᱩᱱᱰᱟ ᱞᱟᱜᱟᱣ ᱠᱟᱛᱮᱫ ᱚᱲᱟᱜ ᱛᱮ ᱵᱷᱮᱡᱟ ᱠᱮᱫ ᱠᱚᱣᱟᱭ ᱟᱨ ᱯᱩᱨᱟᱹ ᱯᱚᱨᱤᱵᱟᱨ ᱠᱤᱰᱱᱟᱯ ᱨᱮᱱᱟᱜ ᱫᱷᱚᱢᱚᱠ ᱮ ᱮᱢ ᱦᱚᱪᱚᱭᱮᱫ ᱠᱚᱣᱟ᱾ ᱢᱮᱱᱫᱚ ᱱᱚᱣᱟ ᱨᱮ ᱟᱵᱚᱣᱟᱜ ᱥᱚᱱᱢᱟᱱ ᱫᱚ ᱵᱟᱭ ᱦᱟᱹᱱᱤᱜ ᱠᱟᱱᱟ, ᱱᱩᱭ ᱵᱤᱰᱤᱳᱣᱟᱜ ᱜᱮ ᱥᱚᱱᱢᱟᱱ ᱦᱟᱹᱱᱤᱜ ᱠᱟᱱᱟ᱾ ᱢᱤᱫᱴᱟᱝ ᱥᱚᱝᱵᱤᱫᱷᱟᱱᱤᱠ ᱯᱚᱫᱽ ᱨᱮ ᱫᱩᱲᱩᱵ ᱟᱠᱟᱱ ᱦᱚᱲ, ᱩᱱᱟᱹᱜ ᱢᱟᱨᱟᱝ ᱚᱯᱷᱤᱥᱚᱨ ᱟᱜ ᱱᱚᱝᱠᱟᱱ ᱦᱟᱨᱠᱟᱛ ᱧᱮᱞ ᱠᱟᱛᱮ᱾ ᱟᱨ ᱱᱚᱣᱟ ᱠᱚ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱚᱵᱚᱥᱥᱳᱭ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ ᱵᱷᱤᱰᱤᱭᱳ ᱥᱮᱭᱟᱨ ᱯᱮ, ᱛᱟᱠᱤ ᱱᱩᱠᱩᱣᱟᱜ ᱚᱥᱚᱞ ᱪᱚᱨᱤᱛᱨᱚ ᱵᱟᱰᱟᱭᱚᱜᱼᱟ᱾ ᱟᱨ ᱦᱤᱡᱩᱜ ᱠᱟᱱ ᱥᱚᱢᱚᱭ ᱨᱮ ᱡᱟᱦᱟᱱᱟᱜ ᱜᱮ ᱟᱯᱰᱮᱴ ᱦᱩᱭᱩᱜ ᱠᱟᱱᱟ, ᱯᱩᱨᱟᱹ ᱡᱚᱨᱩᱨᱤᱧ ᱡᱟᱱᱟᱣ ᱟᱯᱮ ᱜᱮᱭᱟ᱾